ᱥᱟᱱᱛᱟᱞᱤ ᱯᱷᱤᱞᱢ ᱧᱮᱞᱤᱭᱟᱹ ᱠᱚ ᱞᱟᱹᱜᱤᱫ ᱨᱟᱹᱥᱠᱟᱹ ᱨᱮᱭᱟᱜ ᱥᱟᱸᱫᱮᱥ ᱢᱮᱱᱟᱜ ᱟᱠᱟᱫᱟ᱾ ᱥᱟᱱᱛᱟᱞᱤ ᱯᱷᱤᱞᱢ ᱤᱱᱰᱟᱥᱴᱨᱤ ᱨᱮᱱᱟᱜ ᱡᱷᱚᱛᱚ ᱠᱷᱚᱱ ᱡᱟᱹᱥᱛᱤ ᱵᱟᱡᱮᱴ ᱛᱮ ᱵᱮᱱᱟᱣ ᱟᱠᱟᱱ ᱯᱷᱤᱞᱢ ᱜᱟᱞᱣᱟᱱ ᱵᱤᱨ ᱫᱤ ᱯᱷᱟᱭᱴᱟᱨ ᱜᱚᱱᱮᱥ ᱦᱟᱸᱥᱫᱟ ᱫᱟᱨᱟᱭ ᱠᱟᱱ 6 ᱮᱯᱨᱤᱞ ᱠᱷᱚᱱ 12 ᱮᱯᱨᱤᱞ ᱫᱷᱟᱹᱵᱤᱡ ᱰᱩᱢᱠᱟ ᱨᱮᱱᱟᱜ ᱠᱚᱱᱵᱷᱮᱱᱥᱚᱱ ᱥᱮᱱᱴᱟᱨ ᱨᱮ ᱦᱩᱭᱩᱜ ᱞᱟᱹᱜᱤᱫᱼᱟ᱾ ᱧᱮᱞ ᱞᱮᱜᱮ ᱵᱚᱱ ᱨᱤᱯᱳᱨᱴ᱾ ᱥᱟᱱᱛᱷᱟᱞᱤ ᱯᱷᱤᱞᱢ ᱧᱮᱧᱮᱞᱤᱭᱟᱹ ᱠᱚ ᱞᱟᱹᱜᱤᱫ ᱛᱮ ᱨᱟᱹᱥᱠᱟᱹ ᱠᱷᱚᱵᱚᱨ᱾ ᱥᱚᱵ ᱠᱷᱚᱱ ᱦᱟᱭ ᱵᱟᱡᱮᱴ ᱛᱮ ᱵᱮᱱᱟᱣ ᱟᱠᱟᱱ ᱥᱟᱱᱛᱷᱟᱞᱤ ᱯᱷᱤᱞᱢ ᱜᱟᱞᱣᱟᱱ ᱵᱤᱨ ᱫᱟᱨᱟᱭ ᱠᱟᱱ 6 ᱮᱯᱨᱤᱞ ᱠᱷᱚᱱᱟᱜ 12 ᱮᱯᱨᱤᱞ ᱦᱟᱹᱵᱤᱡ ᱫᱤᱱᱟᱹᱢ ᱯᱮᱭᱟ ᱥᱳ ᱪᱟᱞᱟᱜᱼᱟ ᱫᱩᱢᱠᱟ ᱨᱮᱭᱟᱜ ᱠᱚᱱᱵᱷᱮᱱᱥᱚᱱ ᱥᱮᱱᱴᱟᱨ ᱨᱮ᱾ ᱵᱟᱲᱟᱭ ᱛᱮᱱᱟᱜ ᱠᱟᱛᱷᱟ ᱠᱟᱱᱟ ᱡᱮ ᱜᱟᱞᱣᱟᱱ ᱵᱤᱨ ᱯᱷᱤᱞᱢ ᱫᱚ ᱥᱟᱹᱦᱤᱫ ᱜᱚᱱᱮᱥ ᱦᱟᱸᱥᱫᱟᱣᱟᱜ ᱵᱟᱭᱳᱯᱤᱠ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱜᱟᱞᱣᱟᱱ ᱜᱷᱟᱴᱤ ᱨᱮ 2020 ᱨᱮᱭᱟᱜ ᱡᱩᱱ ᱪᱟᱸᱫᱳ ᱨᱮ ᱪᱟᱭᱱᱟ ᱟᱨ ᱵᱷᱟᱨᱚᱛ ᱫᱤᱥᱚᱢ ᱨᱮᱱ ᱯᱷᱟᱹᱫ ᱠᱚ ᱛᱟᱞᱟᱛᱮ ᱱᱮᱭᱟᱣ ᱦᱩᱭ ᱠᱟᱱ ᱛᱟᱦᱮᱱᱟ ᱟᱨ ᱱᱚᱣᱟ ᱱᱮᱭᱟᱣ ᱠᱷᱟᱹᱛᱤᱨ ᱛᱮᱜᱮ 20 ᱜᱚᱴᱟᱝ ᱯᱷᱟᱹᱫ ᱡᱤᱭᱟᱹᱛ ᱞᱮᱱᱟ ᱠᱚ᱾ ᱟᱨ ᱱᱚᱣᱟ 20 ᱜᱚᱴᱟᱝ ᱯᱷᱟᱹᱫ ᱨᱮ ᱡᱷᱟᱲᱠᱷᱚᱸᱰ ᱯᱚᱱᱚᱛ ᱨᱮᱭᱟᱜ ᱯᱩᱨᱵᱤ ᱥᱤᱝᱵᱷᱩᱢ ᱵᱟᱨᱟᱜᱚᱲᱟ ᱴᱚᱴᱷᱟ ᱨᱮᱭᱟᱜ ᱢᱤᱫ ᱵᱤᱨ ᱜᱚᱱᱮᱥ ᱦᱟᱸᱥᱫᱟᱣᱟᱜ ᱡᱤᱣᱤ ᱱᱚᱣᱟ ᱨᱮ ᱪᱟᱞᱟᱣ ᱠᱟᱱᱟ᱾ ᱟᱨ ᱜᱚᱱᱮᱥ ᱦᱟᱸᱥᱫᱟᱣᱟᱜ ᱡᱟᱦᱟᱸ ᱮᱱᱮᱢ ᱢᱮᱱᱟᱜ ᱠᱟᱫᱟ ᱫᱤᱥᱚᱢ ᱞᱟᱹᱜᱤᱫ ᱛᱮ, ᱱᱚᱣᱟ ᱮᱱᱮᱢ ᱜᱮ ᱥᱟᱡᱟᱣ ᱥᱟᱯᱲᱟᱣ ᱠᱟᱫᱟ ᱠᱚ ᱥᱟᱱᱛᱷᱟᱞᱤ ᱯᱷᱤᱞᱢ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱦᱟᱸᱥᱫᱟ᱾ ᱱᱚᱣᱟ ᱯᱷᱤᱞᱢ ᱦᱤᱱᱫᱤ ᱟᱨ ᱥᱟᱱᱛᱷᱟᱞᱤ ᱨᱮᱠᱚ ᱨᱤᱞᱤᱡᱽ ᱠᱟᱫᱟ᱾ ᱡᱷᱟᱲᱠᱷᱚᱸᱰ ᱥᱟᱶᱛᱮ ᱟᱨᱦᱚᱸ ᱟᱹᱰᱤ ᱜᱟᱱ ᱯᱚᱱᱚᱛ ᱨᱮᱜᱮ ᱱᱚᱣᱟ ᱯᱷᱤᱞᱢ ᱪᱟᱞᱟᱜ ᱠᱟᱱᱟ᱾ ᱢᱮᱱᱠᱷᱟᱱ ᱱᱤᱭᱟᱹ ᱫᱷᱟᱣ ᱱᱚᱣᱟ ᱯᱷᱤᱞᱢ ᱨᱮᱭᱟᱜ ᱠᱟᱹᱢᱤ ᱦᱚᱨᱟ ᱫᱚ ᱫᱩᱢᱠᱟ ᱨᱮᱭᱟᱜ ᱠᱚᱱᱵᱷᱮᱱᱥᱚᱱ ᱥᱮᱱᱴᱟᱨ ᱨᱮ ᱫᱟᱨᱟᱭ ᱠᱟᱱ 6 ᱮᱯᱨᱤᱞ ᱠᱷᱚᱱᱟᱜ 12 ᱮᱯᱨᱤᱞ ᱦᱟᱹᱵᱤᱡ ᱪᱟᱞᱟᱜᱼᱟ᱾ ᱱᱚᱣᱟ ᱯᱷᱤᱞᱢ ᱵᱟᱵᱚᱫ ᱛᱮᱜᱮ 29 ᱢᱟᱨᱪ ᱦᱤᱞᱳᱜ ᱫᱩᱢᱠᱟ ᱨᱮᱭᱟᱜ ᱥᱟᱨᱠᱤᱴ ᱦᱟᱣᱩᱥ ᱨᱮ ᱢᱤᱫᱴᱟᱝ ᱯᱨᱮᱥ ᱠᱚᱱᱯᱷᱟᱨᱮᱱᱥ ᱠᱚ ᱫᱚᱦᱚ ᱞᱮᱫᱼᱟ᱾ ᱱᱚᱣᱟ ᱯᱨᱮᱥ ᱠᱚᱱᱯᱷᱟᱨᱮᱱᱥ ᱦᱚᱛᱮᱡ ᱛᱮ ᱯᱷᱤᱞᱢ ᱨᱮᱱ ᱰᱟᱭᱨᱮᱠᱴᱚᱨ ᱟᱨ ᱵᱟᱝ ᱮᱠᱴᱚᱨ ᱥᱩᱨᱮᱱᱫᱨᱚ ᱴᱩᱰᱩ ᱞᱟᱹᱭ ᱠᱟᱜᱼᱟ ᱡᱮ ᱱᱚᱣᱟ ᱯᱷᱤᱞᱢ ᱦᱚᱲ ᱠᱚ ᱡᱟᱛᱮ ᱱᱟᱯᱟᱭ ᱥᱟᱺᱦᱤᱡ ᱛᱮ ᱮᱱᱴᱟᱨᱴᱮᱱᱢᱮᱱᱴ ᱫᱟᱲᱮᱭᱟᱜ ᱠᱚ, ᱚᱱᱠᱟ ᱦᱚᱛᱮᱡ ᱛᱮᱜᱮ ᱱᱚᱣᱟ ᱯᱩᱨᱟᱹ ᱯᱷᱤᱞᱢ ᱥᱟᱯᱲᱟᱣ ᱦᱩᱭ ᱟᱠᱟᱱᱟ᱾ ᱟᱨ ᱱᱚᱣᱟ ᱵᱟᱵᱚᱫ ᱛᱮ ᱥᱩᱨᱮᱱᱫᱨᱚ ᱴᱩᱰᱩ ᱪᱮᱫ ᱮ ᱞᱟᱹᱭ ᱠᱟᱜᱼᱟ, ᱟᱸᱡᱚᱢ ᱠᱟᱜ ᱞᱮᱜᱮ ᱵᱚᱱ᱾ आप लोगों के लिए एक बहुत ही बड़ी खुशी की खुशखबरी है। जिस तरह से गलवान वीर फिल्म हमने 26 जनवरी को इसका प्रीमियर शो जमशेदपुर में रखा था, तो काफ़ी अच्छा क्रेज पब्लिक को दिखा। तो यही फिर दुमका से भी काफ़ी कॉल आए और मैं चाहता था कि जितने भी संताल परगना क्षेत्र हैं और खासकर तो दुमका, ये हमारी उपराजधानी भी है, तो यहाँ पे फिल्म को रिलीज़ करने का मेरा एक बहुत बड़ा सपना था। और मुझे ये अच्छा लगा कि यहाँ के जितने भी दर्शक हैं, यहाँ के प्रेस, काफ़ी सारे ब्लॉगर मुझे कह रहे थे कि दादा, आप दुमका में भी रिलीज़ कीजिए इस फिल्म को। तो बहुत ही अच्छा लगा कि हम लोग जब डीसी के यहाँ उनसे परमिशन के लिए गए थे, उन्होंने कन्वेंशन सेंटर ऑडिटोरियम वो हमें दिया है। और 6 अप्रैल 2023 से इसका लगातार एक हफ्ते का शो हम प्लान किए हैं, जिसमें पहला शो आपका 11:30 बजे से सुबह, दूसरा शो 2 बज के 30 मिनट पे और आखिरी शो जो होगा 5:30 बजे शाम को। तो ये फिल्म, तीनों शो जो होंगे सब हिंदी में चलेंगे, सॉरी, संताली में चलेंगे। और ये फिल्म हालांकि दो भाषा में हमने बनाई है और इसमें जो हिंदी में डब किया गया है उसमें संकेत म्हात्रे जैसे बॉलीवुड डबिंग आर्टिस्ट ने इसमें अपनी वॉइस दी है। और हम कोशिश कर रहे हैं कि ये फिल्म अगर संताली में अच्छी लगी और डिमांड हुआ तो हिंदी में भी इसका नेक्स्ट वीक से एक शो चलाया जाए। ᱱᱚᱣᱟ ᱯᱨᱮᱥ ᱠᱚᱱᱯᱷᱟᱨᱮᱱᱥ ᱨᱮ ᱥᱮᱴᱮᱨ ᱞᱮᱱᱟᱭ ᱥᱟᱱᱛᱷᱟᱞᱤ ᱡᱟᱜᱟᱛ ᱨᱤᱱᱤᱡ ᱧᱩᱛᱩᱢᱟᱱ ᱯᱷᱤᱞᱢ ᱮᱠᱴᱚᱨ, ᱰᱟᱭᱨᱮᱠᱴᱚᱨ ᱯᱨᱮᱢ ᱢᱟᱨᱟᱱᱰᱤ᱾ ᱩᱱᱤ ᱱᱚᱣᱟ ᱯᱷᱤᱞᱢ ᱤᱫᱤ ᱠᱟᱛᱮ ᱪᱮᱫ ᱞᱟᱹᱭ ᱠᱟᱜᱼᱟᱭ, ᱟᱸᱡᱚᱢ ᱠᱟᱜ ᱞᱮᱜᱮ ᱵᱚᱱ᱾ मैं उनको बहुत सारी बधाई देना चाहूँगा। जब हमने फिल्म शुरू की थी तो अकेलापन लगता था। उसके बाद ऐसा लगता था कि हमारे बाद और कौन आएंगे हमारे इस इंडस्ट्री को और आगे ले जाने के लिए और ऊंचाई पर ले जाने। जब हमने शुरू किया था तब दशरथ दा हम थे इस इंडस्ट्री में। उसके बाद हमें अच्छा लगता है कि उसके बाद सुरेंद्र भाई भी हम लोगों के साथ आए और इस इंडस्ट्री में अभी तक फिल्म बना रहे हैं। मुझे हर चीज़ का आभास है, हर चीज़ का एहसास है। इस इंडस्ट्री को यहाँ तक लाने में, यहाँ तक पहुँचाने में या इस फिल्म को आज दुमका तक पहुँचाने में इनको कितने कष्ट का, कितने तकलीफ़ों का सामना करना पड़ा। मेरे ख्याल से ये हमारा जिम्मेदारी बनता है, या बोला जाए तो ये देखना जरूरी होता है। फिल्म तो हम कई तरह का बनाते हैं, वो तो आप देखते ही हैं, पर इस फिल्म को आपको जरूर से जरूर देखना चाहिए। ᱱᱚᱣᱟ ᱯᱷᱤᱞᱢ ᱥᱟᱱᱛᱟᱞ ᱯᱟᱨᱜᱟᱱᱟ ᱨᱮᱭᱟᱜ ᱫᱩᱢᱠᱟ ᱨᱮ ᱡᱟᱦᱟᱸ ᱫᱟᱨᱟᱭ ᱠᱟᱱ 6 ᱮᱯᱨᱤᱞ ᱠᱷᱚᱱ ᱩᱫᱩᱜᱚᱜᱼᱟ, ᱱᱚᱣᱟ ᱵᱟᱵᱚᱛ ᱛᱮ ᱥᱟᱱᱛᱟᱞ ᱯᱟᱨᱜᱟᱱᱟ ᱨᱤᱱᱤᱡ ᱮᱞᱵᱟᱢ ᱰᱟᱭᱨᱮᱠᱴᱚᱨ ᱟᱨ ᱵᱟᱝ ᱮᱠᱴᱚᱨ ᱟᱜᱚᱥᱴᱤᱱ ᱦᱟᱸᱥᱫᱟ ᱪᱮᱫ ᱮ ᱢᱮᱱ ᱠᱟᱜᱼᱟᱭ, ᱟᱸᱡᱚᱢ ᱠᱟᱜ ᱞᱮᱜᱮ ᱵᱚᱱ᱾ भाई को बहुत बहुत धन्यवाद कि आज यहाँ पर हम लोग एकत्रित किए तो फिल्म के सिलसिले पे। तो सबसे बड़ी बात है, सब तो आप लोग सुन ही लिए या सुंदर भाई और लिंडा बोलेंगे, हमको सबसे बड़ा खुशी इस बात का एहसास होता है कि आज इतने साल के बाद कि दुमका में ऐसा मौका देखने को मिल रहा है कि फिल्म लाइन के चलते हम लोग इतना आदमी जमा हो। 15-16 साल पहले जब हम लोग ने इस तरह की शुरुआत की थी, तो कभी हम सोचे नहीं थे कि इस तरह का एक दिन ऐसा दिन आएगा कि हम लोग इस लाइन को इतना डेवलप कर देंगे कि आज बाहर से आदमी आते थे, जहाँ फिल्म का निर्माण होगा, जहाँ फिल्म चलेगा। आज से 15 साल पहले हमने सोचा नहीं कि जितने भी मेंबर हैं, सदस्य हैं, क्रू मेंबर हैं, जितने भी टेक्नीशियन हैं, डायरेक्टर हमारे सुरेंद्र भाई हैं, तो सबको मेरे तरफ से बहुत बहुत धन्यवाद। और हम आप लोग से ये निवेदन करते हैं कि जो 6 तारीख को ये फिल्म यहाँ लग रही है दुमका में, ये आप लोग आइए, देखिए, इसमें आपका सहयोग, आप जो देखेंगे तो हमारे जो वीर शहीद गणेश हांसदा, उनकी आत्मा को भी शांति मिलेगी और इसके थ्रू जो हमारे समाज को एक मैसेज भी जाएगा कि हमारे भी सपूत, हमारे झारखंड के, हमारे संताल परगना के सपूत यहाँ से भी हम लोग हैं जो देश की सेवा कर सकते हैं। ᱱᱚᱣᱟ ᱯᱨᱮᱥ ᱠᱚᱱᱯᱷᱟᱨᱮᱱᱥ ᱨᱮ ᱥᱟᱱᱛᱷᱟᱞ ᱯᱟᱨᱜᱟᱱᱟ ᱨᱮᱱ ᱥᱟᱱᱟᱢ ᱮᱠᱴᱚᱨ ᱮᱠᱴᱨᱮᱥ ᱠᱚ ᱥᱮᱴᱮᱨ ᱠᱟᱱ ᱛᱟᱦᱮᱱᱟ᱾ ᱱᱚᱣᱟ ᱤᱫᱤ ᱠᱟᱛᱮ ᱥᱟᱱᱛᱷᱟᱞ ᱯᱟᱨᱜᱟᱱᱟ ᱨᱮᱱ ᱮᱠᱴᱚᱨ ᱯᱚᱝᱠᱚᱡᱽ ᱢᱩᱨᱢᱩᱣᱟᱜ ᱞᱟᱹᱭ ᱢᱮᱱᱟᱜ ᱠᱟᱫᱟ ᱡᱮ ᱥᱟᱱᱟᱢ ᱦᱚᱲ ᱜᱮ ᱱᱚᱣᱟ ᱯᱷᱤᱞᱢ ᱧᱮᱞ ᱞᱟᱹᱜᱤᱫ ᱛᱮ ᱦᱤᱡᱩᱜ ᱛᱟᱵᱚᱱ ᱯᱮ ᱟᱨ ᱱᱚᱣᱟ ᱦᱚᱛᱮᱡ ᱛᱮᱜᱮ ᱫᱟᱨᱟᱭ ᱠᱟᱱ ᱫᱤᱱ ᱨᱮ ᱥᱟᱱᱛᱷᱟᱞᱤ ᱤᱱᱰᱟᱥᱴᱨᱤ ᱟᱨ ᱢᱤᱫ ᱱᱟᱯᱟᱭ ᱴᱷᱟᱶ ᱨᱮ ᱥᱮᱴᱮᱨ ᱫᱟᱲᱮᱭᱟᱜᱼᱟ᱾ ᱢᱮᱱᱠᱷᱟᱱ ᱯᱟᱹᱦᱤᱞ ᱟᱵᱚ ᱛᱟᱞᱟᱨᱮ ᱱᱚᱝᱠᱟᱱᱟᱜ ᱯᱷᱤᱞᱢ ᱦᱮᱡ ᱠᱟᱱᱟ, ᱚᱱᱟ ᱫᱚ ᱵᱟᱭᱳᱯᱤᱠ ᱠᱟᱱᱟ᱾ ᱟᱨ ᱢᱤᱫᱴᱮᱱ ᱦᱚᱲ ᱵᱚᱞᱮ ᱪᱮᱫ ᱞᱮᱠᱟ ᱨᱮᱸᱜᱮᱡ ᱱᱟᱪᱟᱨ ᱦᱚᱲ ᱵᱚᱞᱮ ᱟᱭᱟᱜ ᱥᱚᱝᱜᱷᱚᱨᱥ ᱠᱟᱛᱮ ᱪᱮᱛᱟᱱ ᱦᱟᱹᱵᱤᱡ ᱮ ᱥᱮᱴᱮᱨ ᱫᱟᱲᱮᱭᱟᱜᱼᱟ, ᱚᱱᱟ ᱯᱷᱤᱞᱢ ᱧᱮᱞ ᱠᱟᱛᱮ ᱮᱴᱟᱜ ᱦᱚᱲ ᱦᱚᱸ ᱡᱮᱢᱚᱱ ᱠᱚ ᱢᱚᱱᱮ ᱚᱱᱟ ᱠᱚ ᱫᱟᱲᱮ ᱠᱚ ᱨᱟᱠᱟᱵ ᱛᱟᱠᱚᱣᱟ ᱟᱨ ᱩᱱᱤ ᱞᱮᱠᱟ ᱠᱟᱹᱢᱤ ᱨᱮᱭᱟᱜ ᱠᱚ ᱠᱩᱨᱩᱢᱩᱴᱩ, ᱱᱚᱣᱟ ᱡᱤᱱᱤᱥ ᱵᱚᱞᱮ ᱥᱚᱢᱟᱡᱽ ᱨᱮ ᱩᱫᱩᱜ ᱥᱚᱫᱚᱨ ᱨᱮᱭᱟᱜ ᱵᱚᱞᱮ ᱠᱩᱨᱩᱢᱩᱴᱩ ᱦᱩᱭ ᱠᱟᱱᱟ᱾ ᱟᱞᱮ ᱞᱮ ᱱᱮᱦᱚᱨᱚᱜᱼᱟ ᱠᱤ ᱱᱚᱣᱟ ᱯᱷᱤᱞᱢ ᱦᱚᱸ ᱧᱮᱞ ᱛᱟᱵᱚᱱ ᱯᱮ ᱟᱨ ᱥᱟᱨᱦᱟᱣ ᱛᱟᱵᱚᱱ ᱯᱮ, ᱡᱮᱢᱚᱱ ᱥᱩᱨᱮᱱᱫᱨᱚ ᱵᱷᱟᱭ ᱟᱨᱦᱚᱸ ᱫᱟᱲᱮ ᱧᱟᱢ, ᱟᱨᱦᱚᱸ ᱱᱚᱣᱟ ᱠᱷᱚᱱ ᱞᱟᱹᱴᱩ ᱯᱩᱨᱟᱹ ᱵᱚᱞᱤᱣᱩᱰ ᱥᱴᱟᱨ ᱨᱮᱭᱟᱜ ᱯᱷᱤᱞᱢ ᱟᱵᱚ ᱛᱟᱞᱟᱨᱮ ᱟᱹᱜᱩ ᱥᱚᱫᱚᱨ ᱫᱟᱲᱮᱭᱟᱜᱼᱟ᱾ ᱱᱚᱣᱟ ᱥᱟᱶ ᱥᱟᱶᱛᱮ ᱥᱮᱨᱮᱧ ᱥᱤᱠᱟᱹᱨᱤᱭᱟᱹ RDX ᱴᱩᱰᱩ ᱦᱚᱸᱭ ᱥᱮᱴᱮᱨ ᱞᱮᱱᱟᱭ ᱱᱚᱣᱟ ᱯᱨᱮᱥ ᱠᱚᱱᱯᱷᱟᱨᱮᱱᱥ ᱨᱮ᱾ ᱩᱱᱤᱭᱟᱜ ᱞᱟᱹᱭ ᱢᱮᱱᱟᱜ ᱠᱟᱫᱟ ᱡᱮ ᱱᱚᱝᱠᱟ ᱜᱮ ᱫᱟᱨᱟᱭ ᱠᱟᱱ ᱚᱠᱛᱚ ᱨᱮ ᱥᱟᱱᱛᱷᱟᱞᱤ ᱤᱱᱰᱟᱥᱴᱨᱤ ᱨᱮᱦᱚᱸ ᱱᱟᱯᱟᱭ ᱠᱷᱚᱱ ᱱᱟᱯᱟᱭ ᱯᱷᱤᱞᱢ ᱵᱮᱱᱟᱣ ᱛᱟᱵᱚᱱ ᱯᱮ ᱟᱨ ᱱᱚᱝᱠᱟ ᱜᱮ ᱥᱟᱱᱛᱷᱟᱞᱤ ᱯᱷᱤᱞᱢ ᱱᱟᱯᱟᱭ ᱠᱷᱚᱱ ᱱᱟᱯᱟᱭ ᱴᱷᱟᱶ ᱨᱮ ᱥᱮᱴᱮᱨᱚᱜᱼᱟ᱾ ᱱᱚᱣᱟ ᱜᱟᱞᱣᱟᱱ ᱵᱤᱨ ᱢᱩᱵᱷᱤ ᱨᱮ ᱰᱟᱭᱨᱮᱠᱴᱚᱨ, ᱮᱠᱴᱚᱨ, ᱢᱮᱱ ᱮᱠᱴᱚᱨ ᱥᱮ ᱡᱟᱛᱮ ᱢᱮᱢᱵᱟᱨ ᱠᱚ ᱢᱮᱱᱟᱜ ᱠᱚ, ᱡᱚᱛᱚ ᱜᱮ ᱟᱹᱰᱤ ᱟᱹᱰᱤ ᱥᱟᱨᱦᱟᱣ ᱟᱨ ᱵᱟᱫᱷᱟᱭ ᱡᱮ ᱤᱱᱟᱹᱜ ᱢᱚᱡᱽ ᱟᱵᱚᱨᱮᱱ ᱥᱚᱢᱟᱡᱽ ᱨᱮᱱ ᱢᱤᱫᱴᱮᱱ ᱵᱤᱨ ᱡᱟᱦᱟᱸᱭ ᱥᱚᱦᱤᱫ ᱮᱱ, ᱟᱨ ᱩᱱᱤ ᱪᱮᱛᱟᱱ ᱨᱮ ᱱᱚᱣᱟ ᱢᱤᱫᱴᱮᱱ ᱵᱟᱭᱳᱯᱤᱠ ᱵᱚ ᱵᱮᱱᱟᱣ ᱠᱮᱫ, ᱛᱚ ᱱᱚᱣᱟ ᱟᱹᱰᱤ ᱢᱟᱨᱟᱝ ᱢᱤᱫᱴᱮᱱ ᱯᱟᱦᱟᱞ ᱠᱟᱱᱟ᱾ ᱫᱷᱤᱨᱮ ᱫᱷᱤᱨᱮ ᱱᱤᱛ ᱠᱩᱨᱩᱢᱩᱴᱩ ᱟᱹᱰᱤ ᱢᱚᱡᱽ ᱤᱭᱟᱹ ᱤᱫᱤᱜ ᱠᱟᱱᱟ ᱠᱤ ᱱᱤᱛ ᱱᱚᱰᱮ ᱞᱟᱜᱟᱛᱟᱨ ᱥᱟᱠᱟᱢ ᱚᱲᱮᱡ ᱵᱚᱱ ᱧᱮᱞ ᱠᱮᱫᱟ, ᱱᱚᱰᱮ ᱦᱚᱠ ᱨᱮᱭᱟᱜ ᱞᱟᱹᱲᱦᱟᱹᱭ ᱨᱮᱱᱟᱜ ᱤᱭᱟᱹ ᱵᱚᱱ ᱧᱮᱞ ᱠᱮᱫᱟ, ᱱᱤᱛ ᱥᱮᱨᱢᱟ ᱯᱟᱹᱨᱤ ᱵᱚᱱ ᱧᱮᱞ ᱠᱮᱫᱟ, ᱱᱤᱛ ᱱᱚᱜᱼᱚᱭ ᱜᱟᱞᱣᱟᱱ ᱵᱤᱨ ᱵᱚᱱ ᱧᱮᱞ ᱞᱟᱹᱜᱤᱫ᱾ ᱛᱚ ᱮᱠ ᱥᱮ ᱮᱠ ᱢᱩᱵᱷᱤ ᱵᱮᱱᱟᱜ ᱠᱟᱱᱟ᱾ ᱛᱚ ᱟᱹᱰᱤ ᱟᱹᱰᱤ ᱥᱟᱨᱦᱟᱣ ᱵᱟᱨ ᱵᱟᱨ ᱤᱧ ᱢᱮᱛᱟᱭᱟ ᱥᱩᱨᱮᱱᱫᱨᱚ ᱵᱷᱟᱭ, ᱥᱟᱶᱛᱮ ᱫᱤᱱᱮᱥ ᱵᱷᱟᱭ, ᱟᱨ ᱥᱟᱶᱛᱮ ᱡᱟᱛᱮ ᱫᱟᱫᱟ ᱛᱟᱠᱚ ᱱᱩᱠᱩ ᱟᱹᱰᱤ ᱥᱟᱨᱦᱟᱣ ᱡᱮ ᱱᱩᱠᱩᱣᱟᱜ ᱠᱩᱨᱩᱢᱩᱴᱩ ᱛᱮ ᱱᱤᱛ ᱟᱵᱚ ᱟᱞᱮ ᱦᱚᱸᱞᱮ ᱧᱮᱞ ᱪᱮᱫ ᱠᱟᱫᱟ, ᱱᱤᱛ ᱞᱮ ᱦᱮᱡ ᱟᱠᱟᱱ ᱠᱷᱟᱡ ᱱᱩᱠᱩᱣᱟᱜ ᱱᱚᱣᱟ ᱛᱟᱲᱟᱢ ᱰᱟᱦᱟᱨ ᱨᱮᱜᱮ᱾ ᱛᱚ ᱟᱹᱰᱤ ᱟᱹᱰᱤ ᱥᱟᱨᱦᱟᱣ᱾ ᱟᱨ ᱡᱚᱛᱚ ᱦᱚᱲ ᱴᱷᱮᱱ ᱱᱮᱦᱚᱨ ᱛᱟᱦᱮᱱᱟ, ᱡᱚᱛᱚ ᱯᱩᱨᱟᱹ ᱥᱚᱯᱚᱨᱤᱵᱟᱨ ᱵᱚᱱ ᱦᱤᱡᱩᱜ ᱢᱟ, ᱟᱵᱚᱨᱮᱱ ᱜᱟᱛᱮ ᱠᱚ, ᱵᱚᱭᱦᱟ ᱠᱚ, ᱡᱚᱛᱚ ᱦᱚᱲ ᱵᱚᱱ ᱢᱮᱛᱟ ᱠᱚᱣᱟ ᱠᱤ 6 ᱛᱟᱹᱨᱤᱠᱷ ᱵᱚᱱ ᱦᱤᱡᱩᱜᱼᱟ᱾ ᱟᱨ ᱡᱟᱦᱟᱱᱟᱜ ᱜᱮ ᱟᱨᱦᱚᱸ ᱢᱩᱵᱷᱤ ᱦᱤᱡᱩᱜ ᱠᱟᱱ, ᱱᱚᱝᱠᱟ ᱜᱮᱵᱚᱱ ᱥᱟᱯᱳᱨᱴ ᱢᱟ ᱟᱨ ᱱᱚᱣᱟ ᱥᱟᱱᱛᱟᱲᱤ ᱯᱷᱤᱞᱢ ᱤᱱᱰᱟᱥᱴᱨᱤ ᱢᱤᱫᱴᱮᱱ ᱠᱮᱴᱮᱡ ᱛᱮ ᱵᱚᱱ ᱛᱤᱸᱜᱩᱭ ᱢᱟ᱾ ᱱᱚᱣᱟ ᱡᱟᱦᱟᱸ ᱥᱟᱱᱛᱷᱟᱞᱤ ᱯᱷᱤᱞᱢ ᱜᱟᱞᱣᱟᱱ ᱫᱟ ᱵᱤᱨ ᱯᱷᱟᱭᱴᱟᱨ ᱜᱚᱱᱮᱥ ᱦᱟᱸᱥᱫᱟ 6 ᱮᱯᱨᱤᱞ ᱠᱷᱚᱱ ᱫᱤᱱᱟᱹᱢ ᱯᱮᱭᱟ ᱥᱳ ᱩᱫᱩᱜᱚᱜᱼᱟ, ᱡᱟᱦᱟᱸ ᱫᱚ ᱥᱮᱛᱟᱜ 11:30 ᱵᱟᱡᱟ ᱠᱷᱚᱱ, ᱫᱚᱥᱟᱨ ᱫᱚ 2:30 ᱵᱟᱡᱟ ᱠᱷᱚᱱ ᱟᱨ ᱟᱹᱭᱩᱵ ᱵᱮᱨ 5:30 ᱵᱟᱡᱟ ᱠᱷᱚᱱ᱾ ᱱᱚᱣᱟ ᱯᱷᱤᱞᱢ ᱨᱮᱱ ᱰᱟᱭᱨᱮᱠᱴᱚᱨ ᱥᱩᱨᱮᱱᱫᱨᱚ ᱴᱩᱰᱩ ᱞᱟᱹᱭ ᱠᱟᱜᱼᱟ ᱡᱮ ᱱᱚᱣᱟ ᱯᱷᱤᱞᱢ ᱫᱚ ᱟᱹᱫᱤᱵᱟᱹᱥᱤ ᱥᱟᱹᱦᱤᱫ ᱜᱚᱱᱮᱥ ᱦᱟᱸᱥᱫᱟᱣᱟᱜ ᱡᱤᱭᱚᱱ ᱪᱮᱛᱟᱱ ᱨᱮ ᱵᱮᱱᱟᱣ ᱠᱟᱱᱟ᱾ ᱪᱮᱫ ᱞᱮᱠᱟ ᱜᱚᱱᱮᱥ ᱦᱟᱸᱥᱫᱟ ᱪᱮᱫ ᱞᱮᱠᱟ ᱢᱤᱫᱴᱟᱝ ᱥᱟᱱᱛᱟᱲ ᱚᱲᱟᱜ ᱨᱮ ᱡᱟᱱᱟᱢ ᱦᱟᱛᱟᱣ ᱠᱟᱛᱮ ᱵᱷᱟᱨᱚᱛ ᱫᱤᱥᱚᱢ ᱨᱮᱱ ᱯᱷᱟᱹᱫ ᱞᱮᱠᱟᱛᱮ ᱥᱮᱞᱮᱫ ᱮᱱᱟᱭ, ᱥᱮ ᱪᱮᱫ ᱞᱮᱠᱟ ᱟᱡ ᱨᱮᱸᱜᱮᱡ ᱜᱷᱟᱨᱚᱸᱡᱽ ᱠᱷᱚᱱᱟᱜ ᱱᱩᱱᱟᱹᱜ ᱱᱟᱯᱟᱭ ᱴᱷᱟᱶ ᱨᱮ ᱥᱮᱴᱮᱨ ᱮᱱᱟᱭ ᱟᱨ ᱫᱤᱥᱚᱢ ᱞᱟᱹᱜᱤᱫ ᱛᱮ ᱡᱟᱦᱟᱸ ᱮᱱᱮᱢ ᱮᱢ ᱦᱚᱴᱚ ᱟᱠᱟᱫ ᱟᱭ, ᱱᱚᱣᱟ ᱟᱹᱫᱤᱵᱟᱹᱥᱤ ᱥᱟᱱᱛᱟᱲ ᱥᱚᱢᱟᱡᱽ ᱞᱟᱹᱜᱤᱫ ᱛᱮ ᱟᱹᱰᱤ ᱜᱮ ᱜᱚᱨᱚᱵᱟᱱᱟᱜ ᱠᱟᱱᱟ᱾ ᱟᱨ ᱱᱚᱣᱟ ᱠᱚ ᱪᱮᱛᱟᱱ ᱨᱮᱜᱮ ᱯᱷᱤᱞᱢ ᱠᱚ ᱥᱟᱯᱲᱟᱣ ᱟᱠᱟᱫᱟ᱾ ᱥᱟᱶ ᱥᱟᱶᱛᱮ ᱢᱮᱱ ᱜᱟᱱᱚᱜᱼᱟ ᱡᱮ ᱜᱚᱱᱮᱥ ᱦᱟᱸᱥᱫᱟ ᱡᱤᱭᱟᱹᱛ ᱛᱟᱭᱚᱢ ᱡᱟᱦᱟᱸ ᱥᱚᱨᱠᱟᱨ ᱯᱟᱦᱴᱟ ᱠᱷᱚᱱᱟᱜ ᱠᱟᱹᱣᱰᱤ ᱧᱟᱢ ᱟᱠᱟᱱ ᱛᱟᱦᱮᱱᱟ, ᱯᱩᱨᱟᱹ ᱠᱟᱹᱣᱰᱤ ᱛᱮᱜᱮ ᱱᱚᱣᱟ ᱯᱷᱤᱞᱢ ᱠᱚ ᱥᱟᱯᱲᱟᱣ ᱟᱠᱟᱫᱟ᱾ ᱟᱠᱚ ᱜᱷᱟᱨᱚᱸᱡᱽ ᱨᱮᱱ ᱦᱚᱲ ᱨᱮᱸᱜᱮᱡ ᱱᱟᱪᱟᱨ ᱨᱮᱜᱮ ᱨᱮᱦᱚᱸ ᱱᱚᱣᱟ ᱯᱷᱤᱞᱢ ᱠᱩᱨᱩᱢᱩᱴᱩ ᱛᱮᱠᱚ ᱵᱮᱱᱟᱣ ᱦᱚᱪᱚ ᱟᱠᱟᱫ, ᱱᱚᱣᱟ ᱞᱟᱹᱜᱤᱫ ᱛᱮ ᱡᱮ ᱫᱤᱥᱚᱢ ᱨᱮᱱ ᱦᱚᱲ ᱱᱚᱣᱟ ᱠᱚ ᱵᱟᱲᱟᱭ ᱧᱟᱢ ᱫᱟᱲᱮᱭᱟᱜ ᱢᱟ ᱡᱮ ᱜᱚᱱᱮᱥ ᱦᱟᱸᱥᱫᱟ ᱪᱮᱫ ᱞᱮᱠᱟ ᱯᱩᱨᱟᱹ ᱵᱷᱟᱨᱚᱛ ᱫᱤᱥᱚᱢ ᱞᱟᱹᱜᱤᱫ ᱛᱮ ᱟᱡᱟᱜ ᱮᱱᱮᱢ ᱪᱮᱫ ᱛᱟᱦᱮᱸ ᱠᱟᱱ ᱛᱟᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾